ᱛᱚ ᱟᱵᱟᱨ ᱞᱟᱭᱤᱵᱷ ᱞᱤᱧ ᱦᱮᱡ ᱥᱮᱴᱮᱨᱮᱱ ᱛᱟᱵᱚᱱᱟ᱾ ᱛᱚ ᱚᱠᱚᱭ ᱚᱠᱟ ᱠᱚᱨᱮ ᱢᱮᱱᱟᱜ ᱯᱮᱭᱟ, ᱦᱤᱡᱩᱜ ᱛᱟᱵᱚᱱ ᱯᱮ᱾ ᱟᱨ ᱢᱟᱱᱮ ᱫᱟᱠᱟ ᱠᱚᱯᱮ ᱡᱚᱢ ᱵᱟᱲᱟ ᱠᱮᱫᱟ ᱥᱮ ᱵᱟᱝ? ᱠᱚᱢᱮᱱᱴ ᱛᱟᱵᱚᱱ ᱯᱮ ᱟᱨ ᱞᱟᱹᱭ ᱛᱟᱵᱚᱱ ᱯᱮ᱾ ᱛᱤᱱᱟᱹᱜ ᱵᱟᱡᱟᱜ? ᱟᱨ ᱱᱤᱛᱚᱜ ᱫᱚ ᱵᱟᱡᱟᱜ ᱠᱟᱱᱟ 10:30 ᱵᱟᱡᱟᱣ ᱠᱟᱱᱟ᱾ ᱛᱚ ᱦᱤᱡᱩᱜ ᱯᱮ ᱜᱟᱭᱤᱥ, ᱩᱥᱟᱹᱨᱟ ᱩᱥᱟᱹᱨᱟ ᱵᱚᱞᱚᱜ ᱛᱟᱵᱚᱱ ᱯᱮ᱾ ᱚᱠᱚᱭ ᱚᱠᱟ ᱠᱚᱨᱮ ᱢᱮᱱᱟᱜ ᱯᱮᱭᱟ? ᱠᱤᱪᱷᱩ ᱫᱚ ᱢᱟᱱᱮ ᱢᱟᱨᱥᱟᱞ ᱧᱚᱜ ᱠᱟᱜ ᱜᱮ, ᱟᱨ ᱤᱧ ᱩᱫᱩᱜ ᱯᱮ ᱠᱟᱱᱟ ᱪᱮᱫᱠᱟ ᱢᱟᱨᱥᱟᱞ ᱠᱟᱫᱟᱭ᱾ ᱥᱤᱛᱩᱝ ᱫᱚ ᱵᱟᱭ ᱥᱤᱛᱩᱝ ᱠᱟᱜᱼᱟ, ᱱᱚᱜᱼᱚ ᱱᱚᱝᱠᱟ ᱢᱟᱨᱥᱟᱞ ᱧᱚᱜ ᱠᱟᱫᱟᱭ᱾ ᱟᱨ ᱦᱟᱱᱮ ᱯᱮ ᱧᱮᱞ ᱧᱟᱢ ᱫᱟᱲᱮᱭᱟᱜ ᱠᱟᱱᱟ ᱟᱞᱮᱭᱟᱜ ᱥᱚᱲᱚᱠ, ᱴᱤᱱ ᱠᱚ, ᱟᱨ ᱱᱤᱭᱟᱹ ᱟᱲᱮ ᱦᱚᱸ ᱢᱮᱱᱟᱜᱼᱟ, ᱦᱟᱱᱮ ᱦᱟᱱᱛᱮ ᱪᱟᱞᱟᱣ ᱮᱱᱟ᱾ ᱱᱚᱜᱼᱚ ᱱᱚᱝᱠᱟ ᱧᱮᱞᱚᱜᱼᱟ ᱟᱞᱮ ᱥᱮᱫ ᱫᱚ᱾ ᱟᱨ ᱨᱟᱹᱯᱩᱫ ᱨᱟᱹᱯᱩᱫ ᱟᱹᱛᱩ ᱛᱟᱞᱮ ᱚᱱᱠᱟ᱾ ᱟᱨ ᱤᱧ ᱦᱚᱸ ᱢᱤᱱᱟᱹᱧ ᱜᱮᱭᱟ ᱱᱚᱸᱰᱮ ᱜᱮ᱾ ᱛᱚ ᱜᱟᱭᱤᱥ, ᱦᱤᱡᱩᱜ ᱯᱮ, ᱩᱥᱟᱹᱨᱟ ᱩᱥᱟᱹᱨᱟ ᱞᱟᱭᱤᱵᱷ ᱨᱮ ᱵᱚᱞᱚᱜ ᱛᱟᱵᱚᱱ ᱯᱮ᱾ ᱦᱟᱯᱮ ᱛᱷᱚᱲᱟ ᱜᱟᱱ ᱥᱴᱮᱱᱰ ᱤᱧ ᱩᱰᱩᱠ ᱠᱟᱜ ᱞᱮᱜᱮ, ᱛᱷᱚᱲᱟ ᱜᱟᱱ ᱢᱟᱱᱮ ᱫᱚᱦᱚ ᱠᱟᱛᱮ ᱵᱟᱝᱠᱷᱟᱡ ᱵᱩᱡᱷᱟᱹᱣ ᱵᱟᱯᱮ ᱧᱟᱢ ᱮᱫᱟ ᱟᱯᱮ ᱦᱚᱸ᱾ ᱟᱨ ᱱᱮᱴᱣᱟᱨᱠ ᱯᱨᱚᱵᱞᱮᱢ ᱜᱮᱭᱟ ᱯᱩᱨᱟᱹᱯᱩᱨᱤ᱾ ᱵᱟᱝ᱾ ᱵᱟᱹᱱᱩᱜ ᱠᱚᱣᱟ, ᱦᱮᱡ ᱞᱮᱱᱟᱭ ᱢᱤᱫ ᱦᱚᱲ ᱟᱨᱚ ᱪᱟᱞᱟᱣ ᱮᱱᱟᱭ᱾ ᱛᱚ ᱜᱟᱭᱤᱥ, ᱦᱤᱡᱩᱜ ᱛᱟᱵᱚᱱ ᱯᱮ, ᱚᱱᱠᱟ ᱥᱴᱮᱱᱰ ᱤᱧ ᱟᱹᱜᱩ ᱠᱮᱫᱟ᱾ ᱵᱟᱯᱮ ᱧᱮᱞ ᱫᱟᱲᱮᱭᱟᱜ ᱠᱟᱱᱟ, ᱵᱟᱯᱮ ᱧᱮᱞ ᱫᱟᱲᱮᱭᱟᱜ ᱠᱟᱱᱟ᱾ ᱛᱚ ᱱᱤᱭᱟᱹ ᱜᱮ ᱡᱚᱜᱟᱲ ᱠᱟᱱᱟ, ᱛᱚ ᱱᱤᱭᱟᱹ ᱨᱮᱜᱮᱧ ᱫᱚᱦᱚᱭᱟ ᱱᱤᱛᱚᱜ ᱫᱚ ᱢᱳᱵᱟᱭᱤᱞ ᱯᱷᱳᱱ᱾ ᱟᱨ ᱤᱧ ᱜᱟᱞᱢᱟᱨᱟᱜᱼᱟ ᱠᱤᱪᱷᱩ ᱟᱯᱮ ᱥᱟᱛᱮ᱾ ᱛᱚ ᱩᱥᱟᱹᱨᱟ ᱠᱚᱢᱮᱱᱴ ᱛᱟᱵᱚᱱ ᱯᱮ, ᱟᱨ ᱞᱟᱭᱤᱠ ᱛᱟᱵᱚᱱ ᱯᱮ, ᱟᱨ ᱥᱮᱭᱟᱨ ᱛᱟᱵᱚᱱ ᱯᱮ᱾ ᱟᱨ ᱪᱮᱫ ᱞᱮᱠᱟ ᱢᱮᱱᱟᱜ ᱯᱮᱭᱟ ᱵᱟᱹᱱᱩᱜ ᱯᱮᱭᱟ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱟᱹᱞᱤᱧ ᱦᱚᱸ ᱯᱩᱨᱟᱹ ᱡᱷᱟᱠᱟᱥ ᱜᱮ ᱢᱮᱱᱟᱜ ᱞᱤᱧᱟ ᱟᱯᱮᱭᱟᱜ ᱟᱥᱤᱨᱵᱟᱫᱽ ᱛᱮ ᱟᱨ ᱩᱯᱚᱨ ᱵᱟᱞᱟ ᱟᱥᱤᱨᱵᱟᱫᱽ ᱛᱮ᱾ ᱛᱚ ᱜᱟᱭᱤᱥ, ᱞᱟᱭᱤᱠ ᱯᱮ, ᱥᱮᱭᱟᱨ ᱯᱮ ᱟᱨ ᱦᱤᱡᱩᱜ ᱯᱮ ᱩᱥᱟᱹᱨᱟ ᱞᱟᱭᱤᱵᱷ ᱨᱮ᱾ ᱦᱟᱭ ᱦᱟᱭ, ᱦᱮᱞᱳ, ᱪᱮᱫ ᱞᱮᱠᱟ ᱢᱮᱱᱟᱜ ᱯᱮᱭᱟ ᱵᱟᱹᱱᱩᱜ ᱯᱮᱭᱟ ᱠᱚᱢᱮᱱᱴ ᱛᱟᱵᱚᱱ ᱯᱮ᱾ ᱢᱟᱱᱮ ᱟᱹᱰᱤ ᱟᱭᱢᱟ ᱫᱤᱱ ᱯᱚᱨ ᱞᱟᱭᱤᱵᱷ ᱨᱮ ᱦᱮᱡ ᱦᱩᱭᱱᱟ ᱛᱚ᱾ ᱟᱨ ᱱᱚᱝᱠᱟ ᱢᱟᱱᱮ ᱥᱴᱮᱱᱰ ᱨᱮᱧ ᱞᱟᱜᱟᱣ ᱮᱫᱟ ᱯᱷᱳᱱ᱾ ᱟᱨ ᱵᱟᱹᱵᱩ ᱦᱚᱸ ᱢᱮᱱᱟᱭ ᱜᱮᱭᱟ, ᱩᱱᱤ ᱫᱚ ᱵᱟᱹᱱᱩᱭᱟ ᱫᱚ ᱵᱟᱝ, ᱢᱮᱱᱟᱭ ᱜᱮᱭᱟᱭ᱾ ᱛᱚ ᱩᱱᱤ ᱦᱚᱸ ᱦᱤᱡᱩᱜ ᱟᱭ᱾ ᱛᱚ ᱟᱹᱞᱤᱧ ᱫᱚ ᱟᱹᱰᱤ ᱵᱮᱥ ᱜᱮ ᱢᱮᱱᱟᱜ ᱞᱤᱧᱟ, ᱟᱯᱮ ᱜᱮ ᱪᱮᱫ ᱞᱮᱠᱟ ᱢᱮᱱᱟᱜ ᱯᱮᱭᱟ ᱞᱟᱹᱭ ᱯᱮ ᱟᱨᱚ ᱢᱤᱫ ᱵᱟᱨ ᱠᱟᱛᱷᱟ᱾ ᱟᱨ ᱪᱮᱫ ᱠᱚᱯᱮ ᱪᱤᱠᱟᱹ ᱵᱟᱲᱟᱭᱮᱫᱟ ᱚᱲᱟᱜ ᱠᱚᱨᱮ, ᱪᱮᱫ ᱠᱚᱯᱮ ᱠᱟᱹᱢᱤ ᱵᱟᱲᱟᱭᱮᱫᱟ? ᱟᱨ ᱫᱟᱠᱟ ᱠᱚᱯᱮ ᱡᱚᱢ ᱵᱟᱲᱟ ᱠᱮᱫᱟ ᱥᱮ ᱵᱟᱝ ᱥᱮᱛᱟᱜ ᱨᱮᱭᱟᱜ? ᱟᱨ ᱟᱹᱞᱤᱧ ᱫᱚᱞᱤᱧ ᱡᱚᱢ ᱠᱮᱫᱟ᱾ ᱟᱨ ᱩᱛᱩ ᱫᱚ ᱦᱩᱭ ᱞᱮᱱᱟ, ᱪᱮᱫ ᱩᱛᱩ ᱦᱩᱭ ᱞᱮᱱᱟ? ᱪᱮᱫ ᱩᱛᱩ ᱞᱮᱫᱟᱭᱟ? ᱦᱮᱸ? ᱪᱮᱫ ᱮᱢ ᱩᱛᱩ ᱞᱮᱫᱟ? ᱚ, ᱛᱮᱦᱮᱧ ᱫᱚ ᱟᱹᱞᱩ ᱵᱷᱤᱸᱰᱤ ᱩᱛᱩ ᱦᱩᱭ ᱞᱮᱱᱟ, ᱛᱚ ᱤᱧ ᱫᱚᱧ ᱦᱤᱲᱤᱧ ᱟᱠᱟᱫ ᱛᱟᱦᱮᱱᱚᱜᱼᱟ᱾ ᱛᱚ ᱜᱟᱭᱤᱥ, ᱞᱟᱭᱤᱠ ᱯᱮ, ᱞᱟᱭᱤᱠ ᱯᱮ, ᱥᱮᱭᱟᱨ ᱯᱮ᱾ ᱟᱹᱞᱤᱧ ᱫᱚ ᱟᱹᱰᱤ ᱢᱚᱡᱽ ᱢᱮᱱᱟᱜ ᱞᱤᱧᱟ, ᱟᱯᱮ ᱜᱮ ᱪᱤᱠᱟ ᱢᱮᱱᱟᱜ ᱯᱮᱭᱟ? ᱦᱮᱸ ᱜᱟᱭᱤᱥ, ᱟᱨ ᱵᱟᱹᱦᱩ ᱢᱮᱱᱟᱭᱟ, ᱛᱚ ᱩᱱᱤ ᱫᱚ ᱢᱟᱱᱮ ᱠᱤᱪᱷᱩ ᱢᱟᱱᱮ ᱛᱮᱦᱮᱧ ᱫᱚ ᱢᱟᱱᱮ ᱦᱟᱹᱴᱤᱭᱟᱹ ᱥᱮᱫ ᱞᱤᱧ ᱪᱟᱞᱟᱜ ᱞᱤᱧ ᱢᱮᱱ ᱵᱟᱲᱟᱭᱮᱫᱟ᱾ ᱛᱚ ᱦᱟᱹᱴᱤᱭᱟᱹ ᱞᱤᱧ ᱪᱟᱞᱟᱜᱼᱟ ᱛᱮᱦᱮᱧ, ᱛᱚ ᱚᱱᱟ ᱨᱮᱱᱟᱜ ᱵᱞᱚᱜ ᱯᱮ ᱧᱟᱢᱟ ᱱᱟᱦᱟᱜ᱾ ᱟᱨ ᱵᱞᱚᱜ ᱠᱚᱯᱮ ᱧᱮᱞ ᱵᱟᱲᱟᱭᱮᱫ ᱛᱟᱹᱞᱤᱧᱟ ᱥᱮ ᱵᱟᱝ, ᱠᱚᱢᱮᱱᱴ ᱨᱮ ᱞᱟᱹᱭ ᱯᱮ᱾ ᱟᱨ ᱵᱞᱚᱜ ᱠᱚ ᱧᱮᱞ ᱛᱟᱵᱚᱱ ᱯᱮ ᱟᱨ ᱟᱹᱞᱤᱧ ᱥᱟᱯᱳᱨᱴ ᱞᱤᱧ ᱯᱮ ᱛᱷᱚᱲᱟ ᱜᱟᱱ᱾ ᱪᱮᱫᱟᱜ ᱪᱚ ᱱᱟᱣᱟ ᱱᱟᱣᱟ ᱜᱮᱭᱟᱞᱤᱧ, ᱟᱹᱞᱤᱧ ᱦᱚᱸ ᱩᱱᱟᱹᱜ ᱫᱚ ᱵᱟᱹᱞᱤᱧ ᱵᱟᱲᱟᱭᱟ᱾ ᱟᱨ ᱟᱯᱮᱭᱟᱜ ᱜᱚᱲᱚ ᱟᱨ ᱥᱟᱯᱳᱨᱴ ᱵᱟᱝ ᱛᱟᱦᱮᱸ ᱞᱮᱱᱠᱷᱟᱱ ᱫᱚ ᱪᱮᱫ ᱦᱚᱸ ᱵᱟᱝ ᱦᱩᱭᱩᱜᱼᱟ, ᱚᱱᱟ ᱢᱟ ᱵᱩᱡᱷᱟᱹᱣ ᱠᱟᱛᱷᱟ ᱠᱟᱱ ᱜᱮᱭᱟ᱾ ᱛᱚ ᱯᱮ ᱵᱩᱡᱷᱟᱹᱣ ᱧᱟᱢ ᱫᱟᱲᱮᱭᱟᱜ ᱠᱟᱱ ᱜᱮᱭᱟ᱾ ᱛᱚ ᱟᱹᱞᱤᱧ ᱦᱚᱸ ᱜᱚᱲᱚ ᱞᱤᱧ ᱯᱮ, ᱥᱟᱯᱳᱨᱴ ᱞᱤᱧ ᱯᱮ᱾ ᱟᱨ ᱱᱚᱝᱠᱟ ᱵᱟᱹᱦᱩ ᱨᱮᱰᱤᱜ ᱠᱟᱱᱟ, ᱛᱚ ᱩᱱᱤ ᱨᱮᱰᱤ ᱵᱟᱲᱟ ᱠᱟᱛᱮ ᱜᱮ ᱦᱤᱡᱩᱜᱼᱟ ᱱᱟᱦᱟᱜ ᱠᱮᱢᱮᱨᱟ ᱥᱟᱢᱟᱝ ᱨᱮ᱾ ᱟᱨ ᱯᱷᱟᱭᱱᱟᱞᱤ ᱦᱚᱸ ᱚᱱᱠᱟ ᱦᱮᱡ ᱠᱟᱱᱟᱭ᱾ ᱛᱚ ᱜᱟᱭᱤᱥ, ᱢᱩᱡ ᱠᱚ ᱱᱮᱴᱣᱟᱨᱠ ᱦᱚᱸ ᱛᱷᱚᱲᱟ ᱯᱨᱚᱵᱞᱮᱢ ᱧᱚᱜᱚᱜ ᱠᱟᱱᱟ, ᱛᱚ ᱟᱞᱚᱯᱮ ᱢᱚᱱᱮ ᱠᱮᱫ ᱞᱤᱧ ᱟᱹᱞᱤᱧ ᱦᱚᱸ ᱜᱟᱞᱢᱟᱨᱟᱣ ᱟᱯᱮ ᱥᱟᱛᱮ᱾ ᱛᱚ ᱟᱨᱦᱚᱸ ᱠᱚᱢᱮᱱᱴ ᱯᱮ, ᱪᱮᱫ ᱠᱚᱯᱮ ᱪᱤᱠᱟᱹ ᱵᱟᱲᱟᱭᱮᱫᱟ? ᱟᱨ ᱫᱚᱦᱚᱭ ᱢᱮ᱾ ᱫᱟᱠᱟ ᱯᱮ ᱡᱚᱢ ᱠᱮᱫᱟ? ᱥᱟᱵ ᱠᱚᱢ᱾ ᱟᱪᱪᱷᱟ, ᱴᱷᱤᱠ ᱜᱮᱭᱟ, ᱱᱚᱰᱮᱧ ᱫᱚᱦᱚ ᱠᱟᱜ ᱞᱮᱜᱮ᱾ ᱟᱨ ᱪᱮᱫ ᱥᱟᱞᱟ ᱱᱮᱴᱣᱟᱨᱠ ᱦᱚᱸ ᱮᱢᱚᱱ ᱯᱨᱚᱵᱞᱮᱢᱚᱜ ᱠᱟᱱᱟ, ᱟᱨ ᱟᱞᱚᱯᱮ ᱢᱮᱱᱟ᱾ ᱯᱷᱳᱴᱳ ᱫᱚᱦᱚ ᱵᱟᱲᱟᱭ ᱦᱩᱭᱩᱜ ᱠᱟᱱᱟ, ᱤᱱᱟᱹ ᱛᱮᱜᱮ ᱢᱟᱱᱮ ᱢᱚᱡᱽ ᱛᱮ ᱵᱟᱝ ᱨᱟᱠᱟᱵ ᱫᱟᱲᱮᱭᱟᱜ ᱠᱟᱱᱟ ᱞᱟᱭᱤᱵᱷ ᱨᱮᱦᱚᱸ᱾ ᱛᱚ ᱜᱟᱭᱤᱥ, ᱩᱥᱟᱹᱨᱟ ᱩᱥᱟᱹᱨᱟ ᱵᱚᱞᱚᱜ ᱯᱮ ᱞᱟᱭᱤᱵᱷ ᱨᱮ᱾ ᱟᱨ ᱚᱱᱠᱟ ᱵᱟᱹᱦᱩ ᱯᱮ ᱧᱮᱞ ᱠᱮᱫᱮᱭᱟ ᱡᱮ ᱥᱟᱯᱲᱟᱣ ᱠᱟᱱᱟᱭ, ᱟᱨ ᱛᱮᱦᱮᱧ ᱫᱚ ᱢᱟᱱᱮ ᱦᱟᱹᱴᱤᱭᱟᱹ ᱥᱮᱫ ᱞᱤᱧ ᱪᱟᱞᱟᱜᱼᱟ, ᱛᱚ ᱚᱱᱟ ᱨᱮᱱᱟᱜ ᱜᱮ ᱵᱞᱚᱜ ᱞᱤᱧ ᱦᱟᱸᱜ ᱞᱤᱧ ᱛᱮᱭᱟᱨᱟ, ᱛᱚ ᱧᱮᱞᱟᱯᱮ ᱚᱱᱟ ᱵᱞᱚᱜ ᱦᱚᱸ ᱟᱹᱰᱤ ᱢᱚᱡᱽ, ᱟᱹᱰᱤ ᱱᱟᱯᱟᱭ ᱯᱮ ᱵᱩᱡᱷᱟᱹᱣᱟ᱾ ᱟᱨ ᱟᱥᱟᱜ ᱠᱟᱱᱟᱞᱤᱧ, ᱟᱹᱞᱤᱧ ᱦᱚᱸ ᱪᱮᱥᱴᱟᱭ ᱫᱟᱞᱤᱧ ᱡᱮ ᱱᱚᱝᱠᱟ ᱢᱟᱱᱮ ᱢᱚᱡᱽ ᱧᱚᱜ ᱢᱚᱡᱽ ᱧᱚᱜ ᱵᱞᱚᱜ ᱛᱮᱭᱟᱨ ᱥᱮ ᱵᱷᱤᱰᱤᱭᱳ ᱛᱮᱭᱟᱨ, ᱡᱟᱛᱮ ᱟᱯᱮ ᱯᱮ ᱠᱩᱥᱤᱭᱟᱜ᱾ ᱛᱚ ᱜᱟᱭᱤᱥ, ᱦᱤᱡᱩᱜ ᱯᱮ, ᱩᱥᱟᱹᱨᱟ ᱩᱥᱟᱹᱨᱟ ᱞᱟᱭᱤᱵᱷ ᱨᱮ ᱵᱚᱞᱚᱜ ᱯᱮ᱾ ᱪᱮᱫᱟᱜ ᱡᱮ ᱟᱹᱞᱤᱧ ᱦᱚᱸ ᱦᱟᱹᱴᱤᱭᱟᱹ ᱥᱮᱫ ᱞᱤᱧ ᱪᱟᱞᱟᱜᱼᱟ, ᱛᱷᱚᱲᱟ ᱜᱟᱱ ᱦᱟᱴ ᱥᱮᱫ ᱞᱤᱧ ᱪᱟᱞᱟᱜᱼᱟ, ᱠᱤᱪᱷᱩ ᱠᱤᱪᱷᱩ ᱠᱷᱚᱨᱪᱟ ᱞᱤᱧ ᱪᱟᱞᱟᱜᱼᱟ, ᱛᱚ ᱪᱮᱫ ᱠᱚᱞᱤᱧ ᱠᱷᱚᱨᱪᱟᱭᱟ ᱚᱱᱟ ᱦᱚᱸᱯᱮ ᱧᱮᱞ ᱛᱟᱵᱚᱱᱟ, ᱟᱨ ᱪᱮᱫ ᱠᱚ ᱵᱟᱹᱞᱤᱧ ᱠᱷᱚᱨᱪᱟᱭᱟ᱾ ᱛᱚ ᱜᱟᱭᱤᱥ, ᱚᱠᱚᱭ ᱠᱚ ᱯᱮ ᱦᱤᱡᱩᱜ ᱠᱟᱱᱟ ᱞᱟᱭᱤᱵᱷ ᱨᱮ, ᱩᱥᱟᱹᱨᱟ ᱞᱟᱭᱤᱠ ᱯᱮ, ᱥᱮᱭᱟᱨ ᱯᱮ ᱟᱨ ᱠᱚᱢᱮᱱᱴ ᱯᱮ᱾ ᱟᱨ ᱪᱮᱫᱠᱟ ᱢᱮᱱᱟᱜ ᱯᱮᱭᱟ ᱵᱟᱹᱱᱩᱜ ᱯᱮᱭᱟ ᱠᱚᱢᱮᱱᱴ ᱨᱮ ᱞᱟᱹᱭ ᱛᱟᱵᱚᱱ ᱯᱮ, ᱴᱷᱤᱠ ᱜᱮᱭᱟ? ᱟᱨ ᱪᱮᱫ ᱠᱚᱯᱮ ᱪᱮᱠᱟ ᱵᱟᱲᱟᱭᱮᱫᱟ ᱚᱲᱟᱜ ᱠᱚᱨᱮ? ᱛᱚ ᱯᱷᱟᱴᱟᱯᱷᱚᱴ ᱠᱷᱟᱪᱟ ᱠᱷᱚᱪ ᱠᱚᱢᱮᱱᱴ ᱛᱟᱵᱚᱱ ᱯᱮ᱾ ᱫᱤᱱ ᱵᱮᱞᱟ ᱦᱚᱸᱠᱚ ᱜᱮᱨ ᱠᱟᱱᱟ ᱵᱷᱟᱹᱭ, ᱜᱮᱨ ᱯᱷᱩᱞᱟᱹᱣ ᱪᱟᱵᱟ ᱠᱤᱫᱤᱧ ᱠᱚ᱾ ᱛᱚ ᱠᱤᱪᱷᱩ ᱱᱮᱴᱣᱟᱨᱠ ᱵᱟᱭ ᱧᱟᱢᱮᱫ ᱠᱟᱱᱛᱮ ᱵᱟᱹᱧ ᱫᱚᱦᱚᱭᱮᱫ ᱠᱟᱱ ᱛᱟᱦᱮᱱᱟ ᱯᱷᱳᱱ, ᱛᱚ ᱫᱚᱦᱚ ᱠᱮᱫᱟ ᱥᱮᱥ ᱵᱮᱥ᱾ ᱟᱨ ᱱᱚᱝᱠᱟ ᱯᱩᱨᱟᱹ ᱢᱟᱱᱮ ᱧᱮᱞ ᱫᱟᱲᱮᱧ ᱠᱟᱱᱟ ᱯᱮ, ᱯᱮ ᱠᱷᱟᱲᱤᱭᱟ ᱦᱚᱲ ᱯᱩᱨᱟᱹ᱾ ᱛᱚ ᱟᱞᱚᱯᱮ ᱢᱚᱱᱮ ᱠᱤᱪᱷᱩᱭᱟ᱾ ᱟᱨ ᱠᱚ ᱜᱮᱜᱮᱨ ᱠᱟᱱᱟ ᱵᱷᱟᱹᱭ, ᱥᱤᱠᱲᱤᱡ ᱵᱷᱟᱹᱭ᱾ ᱛᱚ ᱜᱟᱭᱤᱥ, ᱩᱥᱟᱹᱨᱟ ᱞᱟᱭᱤᱵᱷ ᱨᱮ ᱵᱚᱞᱚᱜ ᱯᱮ, ᱟᱨ ᱞᱟᱭᱤᱵᱷ ᱨᱮ ᱵᱚᱞᱚ ᱠᱟᱛᱮ ᱩᱥᱟᱹᱨᱟ ᱞᱟᱭᱤᱠ ᱠᱚᱢᱮᱱᱴ ᱯᱮ, ᱩᱥᱟᱹᱨᱟ ᱩᱥᱟᱹᱨᱟ᱾ ᱟᱨ ᱪᱮᱫ ᱠᱚᱯᱮ ᱪᱤᱠᱟᱹᱭᱮᱫᱟ ᱚᱲᱟᱜ ᱠᱚᱨᱮ? ᱠᱟᱹᱢᱤ ᱠᱟᱡᱽ ᱢᱟ ᱵᱟᱹᱱᱩᱜᱼᱟ, ᱥᱮ ᱤᱧ ᱫᱚ ᱠᱟᱹᱢᱤ ᱵᱟᱹᱧ ᱪᱟᱞᱟᱣ ᱠᱟᱱᱟ ᱛᱮᱦᱮᱧ᱾ ᱟᱥᱚᱞᱮ ᱠᱟᱛᱷᱟ ᱫᱚ ᱦᱩᱭᱩᱜ ᱠᱟᱱᱟ ᱪᱮᱫ, ᱢᱟᱱᱮ ᱟᱹᱛᱩ ᱨᱮᱜᱮ ᱢᱟᱱᱮ ᱠᱤᱪᱷᱩ ᱢᱮᱱᱟᱜᱼᱟ, ᱛᱚ ᱪᱮᱫ ᱯᱮ ᱢᱮᱱᱟ, ᱤᱱᱟᱹᱛᱮ ᱵᱟᱹᱧ ᱪᱟᱞᱟᱣ ᱠᱟᱱᱟ᱾ ᱛᱚ ᱞᱟᱭᱤᱵᱷ ᱠᱷᱚᱡ ᱟᱞᱚᱯᱮ ᱩᱰᱩᱠᱚᱜ ᱛᱟᱵᱚᱱᱟ, ᱵᱚᱞᱚᱜ ᱛᱟᱵᱚᱱ ᱯᱮ ᱩᱥᱟᱹᱨᱟ ᱩᱥᱟᱹᱨᱟ, ᱟᱨ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ Hello, hello guys. ᱟᱨ ᱚᱠᱚᱭ ᱠᱚᱯᱮ ᱵᱚᱞᱚᱜ ᱠᱟᱱᱟ, ᱞᱟᱭᱤᱠ ᱠᱚᱢᱮᱱᱴ ᱯᱮ ᱩᱥᱟᱹᱨᱟ ᱩᱥᱟᱹᱨᱟ᱾ ᱟᱨ ᱪᱮᱫᱠᱟ ᱢᱮᱱᱟᱜ ᱯᱮᱭᱟ ᱵᱟᱹᱱᱩᱜ ᱯᱮᱭᱟ, ᱠᱤᱪᱷᱩ ᱠᱚᱢᱮᱱᱴ ᱨᱮ ᱞᱟᱹᱭ ᱛᱟᱵᱚᱱ ᱯᱮ, ᱡᱟᱛᱮ ᱟᱹᱞᱤᱧ ᱦᱚᱸᱞᱤᱧ ᱵᱩᱡᱷᱟᱹᱣ ᱧᱟᱢ ᱡᱮ ᱟᱯᱮ ᱪᱮᱫᱠᱟ ᱜᱟᱞᱢᱟᱨᱟᱜ ᱯᱮ ᱢᱮᱱᱫᱟ ᱟᱨ ᱪᱮᱫ ᱠᱚ ᱪᱤᱠᱟᱹ ᱯᱮ ᱢᱮᱱᱫᱟ ᱟᱨ ᱪᱮᱫᱠᱟ ᱟᱹᱞᱤᱧᱟᱜ ᱵᱷᱤᱰᱤᱭᱳ ᱯᱮ ᱠᱩᱥᱤᱭᱟᱜ ᱠᱟᱱᱟ ᱥᱮ ᱵᱟᱝ᱾ ᱦᱮᱸ? ᱟᱨ ᱱᱚᱝᱠᱟ ᱯᱷᱟᱭᱱᱟᱞᱤ ᱵᱟᱹᱵᱩ ᱥᱟᱯᱲᱟᱣ ᱦᱮᱡ ᱮᱱᱟᱭ᱾ ᱟᱨ ᱧᱮᱞ ᱫᱟᱲᱮᱭᱟᱜ ᱠᱟᱱᱟ ᱯᱮ, ᱱᱚᱝᱠᱟ ᱦᱚᱨᱚᱜ ᱦᱚᱨᱚᱜ ᱠᱟᱫᱟᱭ᱾ ᱛᱚ ᱦᱚᱨᱚᱜ ᱦᱚᱨᱚᱜ ᱠᱟᱛᱮ ᱜᱮ ᱛᱮᱦᱮᱧ ᱫᱚ ᱦᱟᱴ ᱮ ᱪᱟᱞᱟᱜᱼᱟ, ᱦᱟᱹᱴᱤᱭᱟᱹ ᱪᱟᱞᱟᱜᱼᱟ᱾ ᱤᱧᱟᱹᱜ ᱢᱟᱞᱟ ᱨᱮᱭᱟᱜ ᱞᱚᱠᱮᱴ ᱫᱚ ᱚᱠᱟᱭᱮᱱᱟ? ᱪᱮᱫ ᱞᱮᱠᱟ ᱢᱮᱱᱟᱜ ᱯᱮᱭᱟ? ᱟᱨ ᱤᱧ ᱫᱚ ᱵᱟᱹᱧ ᱨᱮᱰᱤ ᱟᱠᱟᱱᱟ, ᱤᱧ ᱫᱚ ᱨᱮᱰᱤᱜᱼᱟ᱾ ᱛᱚ ᱤᱧ ᱨᱮᱰᱤ ᱦᱤᱡᱩᱜ ᱠᱟᱱᱟ, ᱤᱱᱟᱹᱛᱮ ᱜᱟᱞᱢᱟᱨᱟᱣ ᱦᱟᱛᱟᱲ ᱯᱮ᱾ ᱦᱟᱸᱰᱮ ᱦᱮᱱᱟᱜ ᱰᱟᱝᱨᱤ᱾ ᱚᱱᱟ ᱦᱮᱸᱫᱮᱭᱟᱜ ᱜᱮ? ᱚᱱᱟ ᱢᱚᱡᱽ ᱜᱮ᱾ ᱛᱚ ᱜᱟᱭᱤᱥ, ᱠᱚᱢᱮᱱᱴ ᱯᱮ ᱩᱥᱟᱹᱨᱟ ᱩᱥᱟᱹᱨᱟ, ᱞᱟᱭᱤᱠ ᱯᱮ, ᱠᱚᱢᱮᱱᱴ ᱯᱮ ᱩᱥᱟᱹᱨᱟ ᱩᱥᱟᱹᱨᱟ᱾ ᱟᱨ ᱜᱟᱞᱢᱟᱨᱟᱣ ᱦᱟᱛᱟᱲ ᱢᱮ, ᱨᱮᱰᱤ ᱦᱮᱡ ᱞᱮᱱ ᱜᱮ᱾ ᱟᱨ ᱤᱧ ᱫᱚ ᱵᱟᱢ ᱟᱹᱜᱩ ᱟᱠᱟᱫ᱾ ᱛᱚ ᱟᱝᱨᱚᱵ ᱴᱟᱝᱨᱚᱵ ᱵᱟᱠᱚ ᱟᱹᱜᱩ ᱠᱟᱫᱟ ᱤᱧᱟᱹᱜ ᱫᱚ, ᱟᱡ ᱫᱚ ᱨᱮᱰᱤᱭᱮᱱᱟ ᱱᱚᱝᱠᱟ ᱥᱟᱯᱲᱟᱣ ᱠᱟᱛᱮ᱾ ᱟᱨ ᱱᱚᱛᱮ ᱨᱮ ᱴᱟᱣᱟᱨ ᱵᱟᱭ ᱧᱟᱢ ᱠᱟᱱᱟ ᱥᱮ ᱪᱮᱫ, ᱡᱷᱤᱡ ᱠᱟᱜ ᱞᱟᱹᱜᱤᱫ ᱫᱚ ᱯᱟᱱᱦᱟᱧ ᱟᱹᱜᱩ ᱠᱟᱜ ᱠᱤᱱᱟ ᱵᱟᱝ? ᱫᱩ ᱤᱧᱟᱹᱜ ᱚᱲᱱᱟ ᱵᱟᱝ ᱧᱮᱞᱚᱜ ᱠᱟᱱᱟ᱾ ᱟᱨ ᱜᱟᱭᱤᱥ, ᱚᱱᱠᱟ ᱤᱧ ᱫᱚ ᱠᱷᱟᱲᱭᱟ ᱵᱩᱰᱷᱤ ᱱᱤᱭᱟᱹ ᱛᱮᱧ ᱦᱮᱡ ᱮᱱᱟ᱾ ᱟᱨ ᱩᱱᱟᱹᱜ ᱥᱩᱨ ᱫᱚ ᱪᱮᱫᱟᱜ ᱮᱢ ᱥᱩᱨ ᱠᱮᱫᱟ? ᱛᱚ ᱱᱤᱛᱚᱜ ᱤᱧ ᱟᱝᱨᱚᱵ ᱤᱧ ᱦᱚᱨᱚᱜ ᱟᱹᱜᱩᱭᱟ᱾ ᱟᱨ ᱟᱝᱨᱚᱵ ᱦᱚᱨᱚᱜ ᱟᱹᱜᱩ ᱠᱟᱛᱮ ᱜᱮ ᱢᱟᱱᱮ ᱥᱟᱯᱲᱟᱣ ᱟᱨ ᱤᱧ ᱦᱚᱸᱧ ᱦᱤᱡᱩᱜᱼᱟ ᱠᱮᱢᱨᱟ ᱞᱟᱦᱟᱨᱮ᱾ ᱛᱚ ᱤᱱᱟᱹ ᱜᱷᱟᱹᱲᱤᱡ ᱛᱮ ᱛᱟᱦᱮᱱ ᱯᱮ, ᱵᱮᱥ ᱛᱮ ᱨᱚᱲ ᱦᱟᱛᱟᱲ ᱯᱮ᱾ ᱨᱚᱲ ᱠᱚ᱾ ᱞᱟᱭᱤᱵᱷ ᱨᱮ ᱵᱚᱞᱚᱜ ᱛᱟᱵᱚᱱ ᱯᱮ ᱥᱚᱠᱛᱚ ᱦᱟᱛᱟᱣ ᱠᱚ᱾ ᱥᱤᱧ ᱢᱮ ᱫᱩᱣᱟᱹᱨ ᱫᱚ ᱥᱤᱧ ᱠᱟᱱ᱾ ᱦᱤᱡᱩᱜᱚᱜ ᱯᱮ, ᱪᱮᱫ ᱯᱮ ᱪᱤᱠᱟᱹᱭᱫᱟ? ᱠᱟᱹᱢᱤ ᱠᱚᱯᱮ ᱪᱟᱞᱟᱣ ᱠᱟᱱᱟ ᱥᱮ ᱪᱮᱫ? ᱟᱞᱮ ᱥᱮᱫ ᱫᱚ ᱠᱟᱹᱢᱤ ᱫᱚ ᱵᱟᱠᱚ ᱫᱷᱩᱨᱟᱹᱣ ᱠᱟᱱᱟ, ᱠᱮᱵᱚᱞ ᱯᱤᱸᱰᱷᱟᱹ ᱠᱚᱠᱚ ᱢᱟᱜ ᱵᱟᱲᱟᱭᱮᱫᱟ᱾ ᱟᱫᱚ ᱦᱩᱲᱩ ᱨᱚᱦᱚᱭ ᱟᱞᱮ ᱦᱟᱸᱜ ᱫᱷᱩᱨᱟᱹᱜ ᱟᱞᱮ᱾ ᱚᱠᱟ ᱪᱟᱵᱟᱭᱮᱱᱟ ᱯᱮ? ᱦᱤᱡᱩᱜᱚᱜ ᱯᱮ, ᱞᱟᱭᱤᱵᱷ ᱨᱮ ᱵᱚᱞᱚᱜ ᱛᱟᱵᱚᱱ ᱯᱮ᱾ ᱦᱮᱞᱳ᱾ ᱦᱮᱞᱳ ᱜᱟᱛᱮ ᱠᱚ, ᱦᱤᱡᱩᱜᱚᱜ ᱛᱟᱵᱚᱱ ᱯᱮ, ᱞᱟᱭᱤᱵᱷ ᱨᱮ ᱥᱮᱞᱮᱫᱚᱜ ᱛᱟᱵᱚᱱ ᱯᱮ᱾ ᱪᱮᱫ ᱠᱚ ᱪᱤᱠᱟᱹᱭᱮᱫᱟ ᱯᱮ? ᱥᱮ ᱪᱮᱫ ᱠᱚᱯᱮ ᱠᱟᱹᱢᱤᱭᱮᱫᱟ? ᱞᱟᱹᱭ ᱛᱟᱵᱚᱱ ᱯᱮ᱾ ᱟᱯᱮ ᱥᱮᱫ ᱦᱩᱲᱩ ᱨᱚᱦᱚᱭ ᱠᱚ ᱫᱷᱩᱨᱟᱹᱣ ᱮᱱᱟ ᱥᱮ ᱵᱟᱝ? ᱦᱮᱞᱳ, ᱦᱤᱡᱩᱜᱚᱜ ᱛᱟᱵᱚᱱ ᱯᱮ, ᱵᱚᱞᱚᱜ ᱛᱟᱵᱚᱱ ᱯᱮ ᱞᱟᱭᱤᱵᱷ ᱨᱮ᱾ ᱛᱟᱵᱚᱱ ᱯᱮ, ᱵᱚᱞᱚᱜ ᱯᱮ ᱞᱟᱭᱤᱵᱷ᱾ ᱠᱚᱨᱮ ᱟᱹᱜᱩ ᱫᱟᱠᱚ᱾ ᱪᱮᱫ ᱠᱚ ᱠᱟᱹᱢᱤ ᱫᱟᱯᱮ? ᱯᱷᱟᱭᱱᱟᱞᱤ ᱥᱟᱯᱲᱟᱣ ᱦᱮᱡ ᱱᱟᱹᱧ᱾ ᱪᱮᱫ? ᱛᱚ ᱤᱧ, ᱛᱚ ᱜᱟᱭᱤᱥ, ᱤᱧ ᱦᱚᱸ ᱱᱚᱝᱠᱟ ᱨᱮᱰᱤ ᱦᱮᱡ ᱱᱟᱹᱧ᱾ ᱟᱨ ᱨᱮᱰᱤ ᱦᱮᱡ ᱱᱟᱹᱧ᱾ ᱱᱚᱝᱠᱟ ᱧᱮᱞ ᱫᱟᱲᱮᱭᱟᱹᱧ ᱠᱟᱱᱟ ᱯᱮ᱾ ᱞᱟᱦᱟᱨᱮ ᱵᱟᱹᱦᱩ ᱫᱚ ᱨᱮᱰᱤ ᱞᱮᱱᱟᱭ ᱟᱨ ᱤᱧ ᱫᱚ ᱱᱤᱛᱚᱜ ᱤᱧ ᱨᱮᱰᱤᱭᱮᱱᱟ᱾ ᱨᱮᱰᱤ ᱵᱚᱞᱛᱮ ᱠᱚᱲᱟ ᱜᱤᱫᱽᱨᱟᱹ ᱢᱟ ᱵᱟᱲᱟᱭ ᱜᱮᱭᱟᱢ, ᱵᱟᱲᱟᱭ ᱜᱮᱭᱟ ᱯᱮ ᱡᱚᱛᱚ ᱦᱚᱲ ᱡᱮ ᱠᱚᱲᱟ ᱜᱤᱫᱽᱨᱟᱹ ᱫᱚᱯᱮ ᱵᱟᱲᱟᱭ ᱜᱮᱭᱟ ᱡᱮ ᱢᱟᱱᱮ ᱟᱝᱨᱚᱵ ᱟᱨ ᱯᱮᱱᱴ ᱦᱚᱨᱚᱜ ᱞᱮᱠᱷᱟᱡ ᱜᱮ ᱠᱚᱲᱟ ᱜᱤᱫᱽᱨᱟᱹ ᱨᱮᱰᱤ ᱦᱩᱭᱱᱟ᱾ ᱛᱚ ᱱᱚᱝᱠᱟ ᱤᱧ ᱨᱮᱰᱤᱭᱮᱱᱟ᱾ ᱟᱨ ᱪᱮᱫᱠᱟ ᱢᱮᱱᱟᱜ ᱯᱮᱭᱟ ᱠᱚᱢᱮᱱᱴ ᱛᱟᱵᱚᱱ ᱯᱮ᱾ ᱟᱨ ᱟᱹᱞᱤᱧ ᱦᱚᱸ ᱢᱚᱡᱽ ᱜᱮ ᱢᱮᱱᱟᱜ ᱞᱤᱧᱟᱹ ᱟᱯᱮ ᱠᱚᱣᱟᱜ ᱟᱥᱤᱨᱵᱟᱫᱽ ᱛᱮ᱾ ᱱᱤᱭᱟᱹ ᱦᱚᱸ ᱢᱚᱡᱽ ᱜᱮ ᱧᱮᱞᱚᱜ ᱠᱟᱱᱟ᱾ ᱡᱷᱟᱠᱟᱥ᱾ ᱛᱚ ᱜᱟᱭᱤᱥ, ᱞᱟᱭᱤᱵᱷ ᱨᱮ ᱩᱥᱟᱹᱨᱟ ᱩᱥᱟᱹᱨᱟ ᱦᱤᱡᱩᱜ ᱛᱟᱵᱚᱱ ᱯᱮ ᱟᱨ ᱠᱚᱢᱮᱱᱴ ᱛᱟᱵᱚᱱ ᱯᱮ ᱟᱨ ᱞᱟᱭᱤᱠ ᱛᱟᱵᱚᱱ ᱯᱮ᱾ ᱟᱨ ᱪᱮᱫᱟᱜ ᱪᱚ ᱟᱯᱮ ᱯᱮ ᱵᱟᱲᱟᱭ ᱜᱮᱭᱟ ᱡᱮ ᱞᱟᱭᱤᱠ ᱠᱚᱢᱮᱱᱴ ᱫᱚ ᱫᱚᱨᱠᱟᱨ ᱜᱮᱭᱟ ᱟᱨ ᱟᱯᱮᱭᱟᱜ ᱟᱥᱤᱨᱵᱟᱫᱽ ᱟᱹᱞᱤᱧ ᱥᱟᱶ ᱨᱮ ᱛᱟᱦᱮᱱ ᱫᱚᱨᱠᱟᱨ ᱜᱮᱭᱟ᱾ ᱚᱠᱟᱨᱮᱢ ᱪᱟᱞᱟᱣ ᱞᱮᱱᱟ? ᱟᱨ ᱱᱤᱛᱚᱜ ᱫᱚ ᱢᱟᱱᱮ ᱱᱤᱛᱚᱜ ᱫᱚ ᱦᱟᱹᱴᱭᱟᱹ ᱞᱤᱧ ᱪᱟᱞᱟᱜ ᱠᱟᱱᱟ ᱟᱨ ᱦᱟᱹᱴᱭᱟᱹ ᱨᱮᱱᱟᱜ ᱵᱞᱚᱜ ᱯᱮ ᱧᱟᱢᱟ ᱱᱟᱦᱟᱜ ᱟᱹᱰᱤ ᱩᱥᱟᱹᱨᱟ ᱜᱮ᱾ ᱛᱚ ᱛᱮᱦᱮᱧ ᱫᱚ ᱥᱳᱢᱵᱟᱨ ᱠᱟᱱᱟ ᱟᱨ ᱥᱳᱢᱵᱟᱨ ᱫᱤᱱ ᱫᱚ ᱟᱞᱮ ᱥᱮᱱᱟᱜ ᱦᱟᱴ ᱞᱟᱜᱟᱜ ᱠᱟᱱᱟ, ᱫᱚᱢᱠᱚᱞ ᱦᱟᱹᱴᱭᱟᱹ ᱠᱚ ᱢᱮᱛᱟᱜᱼᱟ᱾ ᱡᱩᱫᱤ ᱟᱞᱮ ᱢᱟᱱᱮ ᱱᱤᱭᱟᱹ ᱟᱰᱮᱯᱟᱥᱮ ᱨᱮᱱ ᱡᱩᱫᱤ ᱯᱮ ᱧᱮᱞᱮᱫ ᱠᱟᱱ ᱠᱷᱟᱡ ᱱᱤᱭᱟᱹ ᱟᱹᱞᱤᱧᱟᱜ ᱞᱟᱭᱤᱵᱷ, ᱛᱚ ᱵᱟᱲᱟᱭ ᱫᱚᱦᱚ ᱠᱟᱜ ᱯᱮ ᱡᱮ ᱱᱚᱝᱠᱟ ᱦᱟᱹᱴᱭᱟᱹ ᱞᱤᱧ ᱪᱟᱞᱟᱜ ᱠᱟᱱᱟ ᱛᱮᱦᱮᱧ ᱫᱚ᱾ ᱟᱨ ᱡᱟᱦᱟᱸᱭ ᱯᱮ ᱦᱤᱡᱩᱜ ᱠᱷᱟᱡ ᱦᱤᱡᱩᱜ ᱟᱯᱮ ᱦᱟᱹᱴᱭᱟᱹ ᱨᱮ, ᱛᱚ ᱴᱷᱤᱠ ᱜᱮᱭᱟ᱾ ᱛᱚ ᱩᱥᱟᱹᱨᱟ ᱩᱥᱟᱹᱨᱟ ᱞᱟᱭᱤᱵᱷ ᱨᱮ ᱵᱚᱞᱚᱜ ᱯᱮ ᱟᱨ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱮᱭ ᱱᱩᱭ ᱢᱩᱡ ᱦᱚᱸᱭ ᱠᱤᱨᱤᱧ ᱠᱟᱜ᱾ ᱛᱚ ᱜᱟᱭᱤᱥ, ᱟᱹᱰᱤ ᱜᱷᱟᱹᱲᱤᱡ ᱜᱮ ᱞᱟᱭᱤᱵᱷ ᱞᱤᱧ ᱦᱩᱭᱱᱟ, 14-15 ᱢᱤᱱᱤᱴ ᱞᱤᱧ ᱦᱩᱭᱩᱜ ᱠᱟᱱᱟ᱾ ᱛᱚ ᱦᱤᱡᱩᱜ ᱛᱟᱵᱚᱱ ᱯᱮ ᱩᱥᱟᱹᱨᱟ ᱞᱟᱭᱤᱵᱷ ᱨᱮ, ᱟᱨ ᱟᱯᱮ ᱫᱟᱹᱲ ᱛᱟᱵᱚᱱᱟ ᱦᱮᱡ ᱠᱟᱛᱮ ᱞᱟᱭᱤᱵᱷ᱾ ᱟᱨ ᱟᱯᱮ ᱥᱮᱫ ᱦᱩᱲᱩ ᱠᱚ ᱨᱚᱦᱚᱭ ᱫᱟ ᱥᱮ ᱵᱟᱠᱚ ᱨᱚᱦᱚᱭ ᱫᱟ ᱥᱮ ᱵᱟᱝ ᱟᱨᱟᱢᱵᱚ ᱠᱟᱱᱟ ᱦᱩᱲᱩ ᱨᱚᱦᱚᱭ ᱟᱯᱮ ᱥᱮᱫ, ᱚᱱᱟ ᱠᱚ ᱞᱟᱹᱭ ᱯᱮ᱾ ᱟᱨ ᱟᱞᱮ ᱥᱮᱫ ᱫᱚ ᱢᱟᱱᱮ ᱯᱩᱨᱟᱹ ᱪᱟᱥ ᱠᱚ ᱮᱢ ᱠᱚ ᱫᱷᱩᱨᱟᱹᱣ ᱠᱟᱱᱟ ᱡᱩᱢᱤ ᱨᱮ, ᱟᱨ ᱢᱤᱫᱴᱮᱡ ᱪᱟᱥ ᱠᱚ ᱮᱢ ᱠᱚ ᱫᱷᱩᱨᱟᱹᱣ ᱠᱟᱱᱟ, ᱛᱟᱨᱯᱚᱨᱮ ᱜᱮ ᱱᱟᱦᱟᱜ ᱠᱚ ᱢᱟᱱᱮ ᱠᱚ ᱦᱩᱲᱩ ᱨᱚᱦᱚᱭ ᱨᱮᱱᱟᱜ ᱢᱟᱱᱮ ᱞᱚᱥᱚᱫ ᱠᱚ ᱫᱷᱩᱨᱟᱹᱜᱼᱟ᱾ ᱛᱟᱨᱯᱚᱨᱮ ᱜᱮ ᱨᱚᱦᱚᱭ ᱞᱮ ᱫᱷᱩᱨᱟᱹᱜᱼᱟ᱾ ᱤᱱᱟᱹᱜᱮ ᱢᱟᱱᱮ ᱟᱨᱤᱧ ᱩᱫᱩᱜ ᱯᱮᱭᱟ, ᱟᱨ ᱦᱩᱲᱩ ᱨᱚᱦᱚᱭ ᱵᱞᱚᱜ ᱦᱚᱸᱯᱮ ᱧᱟᱢ ᱛᱟᱵᱚᱱᱟ ᱦᱟᱸᱜ ᱟᱹᱰᱤ ᱩᱥᱟᱹᱨᱟ ᱜᱮ᱾ ᱟᱨ ᱢᱟᱱᱮ ᱤᱧ ᱵᱟᱹᱧ ᱪᱟᱞᱟᱣ ᱞᱮᱱᱠᱷᱟᱱ ᱦᱩᱲᱩ ᱨᱚᱦᱚᱭ ᱫᱚ ᱚᱠᱚᱭ ᱩᱫᱩᱜ ᱯᱮᱭᱟᱭ? ᱛᱚ ᱤᱧ ᱜᱮ ᱪᱟᱞᱟᱜ ᱤᱧ ᱦᱩᱭᱱᱟ᱾ ᱛᱚ ᱟᱨ ᱟᱨ ᱚᱸᱰᱮ ᱚᱲᱟᱜ ᱨᱮ ᱵᱟᱹᱦᱩ ᱫᱚ, ᱟᱨ ᱤᱧ ᱫᱚ ᱵᱟᱨᱦᱮ ᱨᱤᱧ ᱵᱚᱠᱚᱨ ᱵᱚᱠᱚᱨᱚᱜ ᱠᱟᱱᱟ᱾ ᱱᱚᱜᱼᱚ ᱱᱚᱝᱠᱟ ᱚᱲᱟᱜ ᱯᱮ ᱧᱮᱞ ᱧᱟᱢ ᱮᱫᱟ, ᱨᱟᱹᱯᱩᱫ ᱨᱟᱹᱯᱩᱫ ᱯᱷᱚᱴᱟ᱾ ᱟᱨ ᱱᱚᱸᱰᱮ ᱫᱩᱲᱩᱵ ᱠᱟᱱᱟᱭ᱾ ᱛᱚ ᱟᱯᱮ ᱢᱟ ᱚᱠᱚᱭ ᱦᱚᱸ ᱵᱟᱯᱮ ᱦᱤᱡᱩᱜ ᱠᱟᱱᱟ ᱞᱟᱭᱤᱵᱷ ᱨᱮ, ᱛᱚ ᱩᱥᱟᱹᱫ ᱠᱟᱱᱟᱭ᱾ ᱠᱤ ᱦᱩᱲᱤ? ᱪᱮᱫ ᱪᱤᱠᱟᱹ ᱠᱮᱫᱟᱭ? ᱛᱚ ᱴᱷᱤᱠ ᱜᱮᱭᱟ, ᱛᱮᱦᱮᱧᱟᱜ ᱞᱟᱭᱤᱵᱷ ᱫᱚ ᱱᱚᱰᱮ ᱜᱮᱵᱚᱱ ᱪᱟᱵᱟᱭᱟ᱾ ᱪᱮᱫᱟᱜ ᱪᱚ ᱟᱯᱮ ᱦᱚᱸ ᱢᱟᱱᱮ ᱦᱮᱡ ᱠᱟᱛᱮ ᱯᱮ ᱪᱟᱞᱟᱣ ᱪᱟᱵᱟᱭᱮᱱᱟ, ᱟᱨ ᱤᱧ ᱢᱚᱛᱚ ᱫᱚ ᱪᱮᱫ ᱤᱧ, ᱤᱱᱟᱹᱜ ᱫᱷᱟᱹᱵᱤᱡ ᱛᱮᱫᱚ ᱵᱟᱭ ᱵᱟᱭ᱾ ᱢᱟᱢᱟ, ᱵᱟᱭ ᱵᱟᱭ ᱵᱟᱭ᱾ ᱵᱟᱭ ᱵᱟᱭ᱾ ᱛᱚ ᱵᱟᱭ ᱵᱟᱭ᱾ ᱵᱟᱭ ᱧᱟᱢ ᱫᱟ ᱱᱮᱴᱣᱟᱨᱠ᱾